ᱡᱚᱦᱟᱨ ᱜᱮ᱾ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱦᱚᱸ ᱥᱮᱨᱮᱧ ᱟᱹᱜᱩ ᱟᱠᱟᱫ, ᱥᱚᱨᱦᱟᱭ ᱥᱮᱨᱮᱧ, ᱪᱮᱫ ᱞᱮᱠᱟᱛᱮ ᱟᱵᱚ ᱜᱟᱹᱭ ᱰᱟᱝᱨᱟ ᱵᱚᱱ ᱡᱟᱜᱟᱣᱮᱫ ᱠᱚᱣᱟ, ᱡᱟᱜᱟᱣ ᱦᱤᱞᱳᱜ ᱠᱷᱚᱡ ᱫᱟᱠᱟᱭ ᱦᱤᱞᱳᱜ, ᱠᱷᱩᱱᱴᱟᱹᱣ ᱦᱤᱞᱳᱜ ᱨᱮᱱᱟᱜ ᱥᱮᱨᱮᱧ ᱵᱚᱱ ᱟᱸᱡᱚᱢᱟ, ᱪᱮᱫ ᱞᱮᱠᱟ ᱠᱚ ᱡᱟᱜᱟᱣᱮᱫ ᱠᱚᱣᱟ ᱜᱟᱹᱭ ᱰᱟᱝᱨᱟ᱾ ᱟᱨ ᱪᱮᱠᱟ ᱞᱮᱠᱟᱛᱮ ᱱᱮᱛᱟᱨ ᱟᱵᱚ ᱠᱚᱲᱟ ᱠᱚ ᱵᱟᱵᱚᱱ ᱪᱮᱫ ᱫᱟᱲᱮᱭᱟᱜ ᱠᱟᱱᱟ᱾ ᱟᱨ ᱱᱤᱛᱚᱜ ᱱᱮᱛᱟᱨ ᱦᱟᱲᱟᱢ ᱦᱚᱲ ᱠᱚ ᱵᱟᱰᱟᱭᱟ, ᱩᱱᱠᱩ ᱴᱷᱮᱱ ᱠᱷᱚᱱ ᱱᱟᱥᱮᱭᱟᱜ ᱥᱮᱨᱮᱧ ᱵᱚᱱ ᱪᱮᱫ ᱧᱚᱜᱚᱜᱼᱟ, ᱪᱮᱫᱟᱜ ᱟᱜᱮ ᱫᱤᱱ ᱟᱵᱚ ᱵᱚᱱ ᱥᱮᱨᱮᱧ ᱫᱟᱲᱮᱭᱟᱜᱼᱟ, ᱥᱮ ᱟᱵᱚᱣᱟᱜ ᱪᱮᱫ ᱞᱮᱠᱟ ᱥᱚᱢᱟᱡᱽ ᱨᱮᱠᱚ ᱥᱮᱨᱮᱧᱮᱫ ᱠᱟᱱ, ᱚᱱᱠᱟ ᱟᱵᱚ ᱠᱟᱞᱪᱟᱨ ᱵᱟᱵᱚᱱ ᱦᱤᱲᱤᱧᱟ᱾ ᱟᱨ ᱵᱚᱱ ᱱᱤᱭᱟᱹ ᱵᱷᱤᱰᱤᱭᱳ ᱡᱚ ᱥᱮᱨᱮᱧ ᱟᱸᱡᱚᱢ ᱟᱵᱚᱱ ᱟᱨ ᱵᱚᱱ ᱪᱮᱫ ᱟᱵᱚᱱ, ᱟᱨ ᱟᱜᱮ ᱫᱤᱱ ᱵᱚᱱ ᱟᱵᱚ ᱦᱚᱸᱵᱚᱱ ᱥᱮᱨᱮᱧ ᱫᱟᱲᱮᱭᱟᱜ ᱢᱟ᱾ ᱚᱱᱟ ᱠᱟᱨᱚᱱ ᱛᱮᱜᱮ ᱤᱧ ᱫᱚ ᱱᱤᱭᱟᱹ ᱵᱷᱤᱰᱤᱭᱳ ᱨᱮᱱᱟᱜ ᱫᱚ ᱵᱮᱱᱟᱣ ᱨᱮᱱᱟᱜ ᱢᱚᱠᱥᱚᱫ ᱠᱟᱱ ᱛᱤᱧᱟᱹ, ᱵᱚᱞᱮ ᱡᱟᱭᱡᱩᱜᱽ ᱟᱵᱚ ᱱᱤᱭᱟᱹ ᱱᱤᱭᱚᱢ ᱵᱚᱱ ᱯᱟᱸᱡᱟ ᱟᱠᱟᱫ ᱟᱨ ᱵᱚᱱ ᱯᱟᱸᱡᱟ ᱤᱫᱤᱭᱟ, ᱛᱚᱵᱮ ᱟᱹᱱᱤᱡ ᱟᱵᱚᱣᱟᱜ ᱱᱤᱭᱟᱹ ᱥᱚᱝᱥᱠᱨᱤᱛᱤ ᱡᱮ ᱟᱵᱚᱣᱟᱜ ᱦᱮᱱᱟᱜ ᱛᱟᱵᱚᱱᱟ, ᱚᱱᱟ ᱵᱟᱧᱪᱟᱣ ᱛᱟᱦᱮᱱ ᱛᱟᱵᱚᱱᱟ᱾ ᱫᱮᱞᱟ ᱫᱚᱵᱚᱱ ᱟᱸᱡᱚᱢᱟᱵᱚᱱ᱾ ᱱᱤᱭᱟᱹ ᱜᱮ ᱞᱟᱦᱟ ᱦᱤᱞᱳᱜ ᱨᱮᱭᱟᱜ ᱜᱤᱧ ᱥᱮᱨᱮᱧᱮᱫ ᱛᱟᱵᱚᱱᱟ, ᱩᱢ ᱦᱤᱞᱳᱜ ᱨᱮᱭᱟᱜ ᱜᱮ᱾ ᱦᱮᱸ᱾ ᱨᱮ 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 ᱦᱤ᱾ ᱜᱟᱭᱟᱱᱤ ᱪᱟᱨᱟᱭ ᱵᱟᱹᱵᱩ ᱠᱟᱥᱤᱢᱟ ᱴᱟᱺᱰᱤᱭᱚ, ᱵᱟᱹᱭᱥᱤᱱᱤ ᱪᱟᱨᱟᱭ ᱜᱟᱝᱜᱟ ᱯᱟᱨ ᱡᱚᱭᱚ ᱨᱮ ᱟᱭᱟᱭ ᱫᱟᱹᱭᱟᱹ᱾ ᱜᱟᱭᱟᱱᱤ ᱟᱣᱟᱭᱟᱛᱮ ᱵᱤᱞᱟᱢᱟ ᱰᱩᱵᱤ ᱜᱮ, ᱢᱟᱹᱥᱤᱱᱤ ᱟᱣᱟᱭ ᱟᱫᱟᱨ ᱛᱟᱡᱚᱭ᱾ ᱨᱮ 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 ᱦᱤ᱾ ᱠᱟᱠᱟᱱᱟᱭ ᱨᱟᱭ ᱠᱟᱱᱟᱭ ᱵᱟᱸᱥᱤ ᱠᱟ ᱵᱟᱹᱥᱤᱭᱳ, ᱠᱟᱠᱟᱱᱟᱭ ᱨᱟᱭ ᱠᱟᱱᱟᱭ ᱫᱤᱲᱩ ᱜᱟᱹᱭ᱾ ᱵᱟᱸᱥᱯᱤᱴᱤ ᱯᱟᱣᱟᱞᱟᱝ ᱯᱟᱣᱞᱮ ᱫᱤᱲᱩ ᱜᱟᱹᱭ ᱟᱡᱚᱭ᱾ ᱫᱟᱠᱟ ᱦᱤᱞᱳᱜ ᱨᱮᱭᱟᱜ ᱠᱟᱰᱟ ᱡᱟᱜᱟᱣ᱾ ᱨᱮ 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 ᱦᱤ᱾ ᱠᱟᱰᱟ ᱠᱟ ᱥᱤᱸᱜᱟᱹ ᱵᱟᱹᱵᱩ ᱭᱟ ᱠᱩᱪᱟ ᱵᱟᱠᱩᱪᱟ, ᱵᱟᱹᱭᱥᱤ ᱠᱤ ᱥᱤᱸᱜᱟᱹ ᱪᱷᱟᱛᱟ ᱯᱩᱨᱟᱹ ᱥᱤᱸᱜ ᱟᱡᱚ ᱭᱚ ᱨᱮ ᱟᱭᱟᱭ ᱫᱟᱹᱭᱟᱹ᱾ ᱠᱟᱴᱞᱤ ᱨᱮ ᱛᱮᱞ ᱵᱟᱹᱵᱩ ᱠᱚᱱ ᱥᱤᱸᱜᱟᱹ ᱢᱟᱠᱷᱟᱵᱚ ᱛᱮ ᱟᱡᱚ ᱦᱤ᱾ ᱪᱤᱢᱟᱣᱟ ᱜᱮ ᱭᱟᱢ ᱠᱤ, ᱪᱤᱢᱟᱣᱟ ᱜᱮ ᱭᱟᱢ ᱠᱟ, ᱪᱤᱢᱟᱣᱟ ᱜᱮ ᱪᱟᱹᱨᱤᱭᱟᱹ ᱠᱷᱚᱱ ᱟᱹᱜᱩ ᱛᱚ ᱪᱤᱢᱟᱹᱭ ᱥᱤᱨᱟᱹ ᱨᱮ ᱵᱟᱨᱫᱟ ᱛᱟᱨᱟ ᱯᱟᱹᱪᱷᱩ ᱪᱤᱢᱟᱹᱭ ᱫᱤᱬᱩ ᱜᱟᱹᱭ ᱨᱮ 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 ᱨᱮ᱾ ᱱᱚᱣᱟ ᱫᱚ ᱛᱮᱦᱮᱧ ᱫᱚ ᱫᱟᱠᱟ ᱦᱤᱞᱳᱜ ᱨᱮᱭᱟᱜ ᱠᱟᱱ ᱛᱟᱵᱚᱱᱟ᱾ ᱫᱟᱠᱟ ᱦᱤᱞᱳᱜ ᱠᱟᱱ ᱨᱮᱭᱟᱜ ᱠᱟᱱ ᱛᱟᱵᱚᱱᱟ᱾ ᱟᱫᱚ ᱱᱤᱛᱚᱜ ᱫᱚ ᱟᱨᱦᱚᱸ ᱱᱤᱭᱟᱹ ᱛᱚᱸᱜᱮ ᱨᱤᱧ ᱥᱮᱨᱮᱧ ᱫᱟ ᱠᱷᱩᱱᱴᱟᱹᱣ ᱦᱤᱞᱳᱜ ᱨᱮᱭᱟᱜ᱾ ᱢᱟ ᱛᱚ ᱠᱷᱩᱱᱴᱟᱹᱣ ᱢᱮ᱾ ᱨᱮ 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 ᱦᱤ᱾ ᱠᱟᱰᱟ ᱠᱟᱥᱤᱸᱜᱟᱹ ᱵᱟᱹᱵᱩ ᱭᱟ ᱠᱩᱪᱟ ᱵᱟᱠᱩᱪᱟ, ᱵᱷᱟᱹᱭᱥᱤ ᱠᱤᱥᱤᱸᱜᱟᱹ ᱪᱷᱟᱛᱟ ᱯᱩᱨᱟᱹ ᱥᱤᱸᱜᱟ ᱡᱚᱭᱚ ᱨᱮ ᱟᱭᱟᱭ ᱫᱟᱹᱭᱟᱹ᱾ ᱠᱟᱰᱟ ᱠᱟᱥᱤᱸᱜᱟᱹ ᱵᱟᱹᱵᱩ ᱭᱟ ᱠᱩᱪᱟ ᱵᱟᱠᱩᱪᱟ, ᱵᱟᱹᱭᱥᱤ ᱠᱤᱥᱤᱸᱜᱟᱹ ᱪᱷᱟᱛᱟ ᱯᱩᱨᱟᱹ ᱥᱤᱸᱜᱟ ᱡᱚᱭᱚ ᱨᱮ ᱟᱭᱟᱭ ᱫᱟᱹᱭᱟᱹ᱾ ᱠᱚᱱ ᱥᱤᱸᱜᱟᱹ ᱢᱟ ᱠᱷᱟᱵᱚᱛᱮ ᱟᱡᱚᱭ᱾ ᱱᱚᱣᱟ ᱫᱚ ᱞᱟᱦᱟ ᱨᱮᱵᱚᱱ ᱥᱩᱱᱩᱢ ᱵᱚᱱ ᱚᱡᱚᱜ ᱟᱫᱮᱭᱟ, ᱟᱨ ᱱᱤᱛᱚᱜ ᱵᱚᱱ ᱥᱟᱯᱲᱟᱣᱮᱭᱟ, ᱠᱟᱰᱟ ᱵᱚᱱ ᱥᱟᱯᱲᱟᱣᱮᱭᱟ, ᱟᱵᱚᱨᱮᱱ ᱜᱚᱲᱟ ᱨᱮᱱ ᱠᱟᱰᱟ᱾ ᱟᱫᱚ ᱱᱚᱣᱟ ᱥᱮᱨᱮᱧ ᱫᱚ ᱡᱩᱫᱟᱹ ᱜᱮᱭᱟ᱾ ᱱᱚᱣᱟ ᱦᱚᱞᱟ ᱫᱟᱠᱟ ᱦᱤᱞᱳᱜ ᱨᱮ ᱱᱚᱣᱟ ᱨᱮ ᱢᱮᱱᱟᱜᱼᱟ, ᱟᱨ ᱠᱷᱩᱱᱴᱟᱹᱣ ᱦᱤᱞᱳᱜ ᱨᱮᱭᱟᱜ ᱦᱚᱸ ᱥᱟᱯᱲᱟᱣ ᱡᱟᱭᱜᱟ ᱢᱮᱱᱟᱜᱼᱟ᱾ ᱵᱟᱞᱮ ᱵᱟᱹᱵᱩ ᱦᱟᱹᱥᱣᱟᱹ ᱞᱮᱞᱮ ᱫᱟᱱᱟ ᱠᱟᱹᱴᱤᱭᱟ ᱱᱟᱞᱟᱝ, ᱥᱮ ᱫᱟᱱᱟ ᱵᱟᱝ ᱠᱟᱴᱟᱞᱟᱝ, ᱥᱮ ᱫᱟᱱᱟ ᱵᱟᱸᱫᱟᱞᱟᱝ, ᱥᱮ ᱫᱟᱱᱟ ᱢᱟᱛᱷᱟ ᱛᱤᱡᱚᱭᱟ ᱱᱟᱞᱟᱝ, ᱥᱮ ᱫᱟᱱᱟ ᱥᱚᱱ ᱠᱤᱨᱤ ᱢᱟᱹᱣᱲᱟᱹ, ᱥᱮ ᱫᱟᱱᱟ ᱜᱚᱛᱟᱞᱟᱝ, ᱥᱮ ᱫᱟᱱᱟ ᱯᱟᱹᱭᱨᱟ ᱵᱚᱱ ᱢᱟᱞ ᱯᱟᱹᱭᱨᱟ ᱵᱚᱱ ᱭᱟᱡᱚᱦᱤ ᱨᱮ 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 ᱦᱤ᱾ ᱟᱫᱚ ᱱᱚᱜᱼᱚ ᱱᱚᱣᱟ ᱠᱟᱱ ᱜᱮᱭᱟ ᱡᱮ ᱵᱚᱞᱮ ᱱᱤᱛᱚᱜ ᱫᱚᱵᱚᱱ ᱥᱟᱯᱲᱟᱣ ᱤᱫᱤᱭᱟ᱾ ᱟᱫᱚ ᱥᱟᱯᱲᱟᱣ ᱤᱫᱤᱭᱟᱵᱚᱱ, ᱱᱤᱛᱚᱜ ᱫᱚᱵᱚᱱ ᱜᱚᱲᱟ ᱨᱮᱵᱚᱱ ᱥᱟᱯᱲᱟᱣ ᱠᱮᱫᱮᱭᱟ, ᱥᱟᱯᱲᱟᱣ ᱠᱟᱛᱮ ᱵᱚᱱ ᱩᱰᱩᱠᱮᱭᱟ, ᱩᱰᱩᱠᱮᱭᱟ ᱵᱚᱱ ᱱᱤᱛᱚᱜ ᱫᱚ ᱢᱟᱞ ᱫᱚ᱾ ᱟᱫᱚ ᱚᱱᱟ ᱨᱮᱜᱮ ᱥᱚᱨᱦᱟᱭ ᱫᱚᱠᱚ ᱥᱮᱨᱮᱧ ᱠᱟᱣᱫᱟ᱾ ᱚᱠᱚᱭ ᱠᱟᱰᱟᱞᱟᱝ ᱱᱚᱰᱚᱝ, ᱚᱠᱚᱭ ᱠᱟᱰᱟᱞᱟᱝ ᱵᱟᱦᱮᱨ, ᱤᱧ ᱛᱚᱠᱚᱭ ᱠᱟᱰᱟ ᱫᱷᱩᱲᱤ ᱱᱚᱴᱟᱝᱟ᱾ ᱚᱠᱚᱭ ᱠᱟᱱᱟ ᱞᱟᱝ ᱱᱩᱰᱩᱝ ᱮᱭᱟ, ᱚᱠᱚᱭ ᱠᱟᱱᱟ ᱞᱟᱝ ᱵᱟᱦᱮᱨ, ᱚᱠᱚᱭ ᱠᱟᱰᱟ ᱫᱷᱩᱲᱤ ᱱᱚᱴᱟᱝᱟ᱾ ᱮ ᱡᱩᱨᱤ ᱧᱤᱫᱟ ᱡᱩᱨᱤ ᱛᱤᱦᱤᱧ ᱡᱩᱨᱤ ᱱᱟᱞᱚᱢ᱾ ᱮ ᱡᱩᱨᱤ ᱧᱤᱫᱟ ᱡᱩᱨᱤ ᱛᱤᱦᱤᱧ ᱡᱩᱨᱤ ᱱᱟᱞᱚᱢ᱾ ᱤᱧ ᱥᱚᱱᱟ ᱫᱚ ᱞᱟᱝ ᱱᱩᱰᱩᱝ, ᱤᱧ ᱥᱚᱱᱟ ᱜᱮᱪᱚ ᱫᱷᱩᱲᱤ ᱫᱚᱭ ᱱᱚᱴᱟᱝᱟ᱾ ᱟᱫᱚ ᱦᱮᱸ ᱱᱤᱭᱟᱹ ᱜᱮ ᱠᱟᱱ ᱛᱟᱵᱚᱱᱟ, ᱜᱚᱲᱟ ᱨᱮᱫᱚ ᱚᱠᱚᱭ ᱠᱚ ᱱᱟᱭᱠᱮᱜ ᱠᱟᱱ, ᱤᱱ ᱦᱤᱞᱳᱜ ᱠᱷᱩᱱᱴᱟᱹᱣ ᱦᱤᱞᱳᱜ ᱫᱚ ᱵᱟᱠᱚ ᱧᱩᱭᱫᱟ᱾